ᱡᱚᱛᱚ ᱠᱚᱜᱮ ᱥᱟᱹᱜᱩᱱ ᱥᱟᱠᱨᱟᱛ ᱯᱟᱨᱟᱵᱽ᱾ ᱟᱨ ᱡᱟᱦᱟᱸ ᱞᱮᱠᱟ ᱵᱚᱱ ᱵᱟᱰᱟᱭᱟ, ᱱᱚᱣᱟ ᱥᱟᱠᱨᱟᱛ ᱯᱟᱨᱟᱵᱽ ᱫᱚ ᱱᱟᱦᱟᱜ ᱟᱵᱚ ᱫᱚ ᱠᱟᱹᱢᱤ ᱵᱟᱲᱟ ᱟᱵᱚᱣᱟᱜ ᱛᱟᱦᱮᱱᱟ, ᱠᱷᱮᱛ ᱠᱷᱟᱹᱞᱤᱭᱟᱱ ᱨᱮ ᱠᱟᱹᱢᱤ ᱵᱟᱲᱟ ᱠᱚ᱾ ᱛᱚ ᱚᱱᱟ ᱠᱚ ᱥᱟᱹᱛ ᱵᱟᱲᱟ ᱠᱟᱛᱮ ᱱᱚᱣᱟ ᱯᱟᱨᱟᱵᱽ ᱨᱮᱫᱚ ᱟᱵᱚ ᱫᱚ ᱠᱟᱹᱴᱤᱡ ᱟᱨᱟᱢ ᱧᱚᱜ ᱠᱟᱛᱮ ᱡᱟᱦᱟᱸ ᱛᱤᱱᱟᱹᱜ ᱵᱚᱱ ᱱᱟᱦᱟᱜ ᱵᱚᱱ ᱠᱟᱢᱟᱣ ᱟᱠᱟᱫ, ᱚᱱᱟ ᱵᱚᱱ ᱡᱚᱢ ᱢᱤᱫᱟ᱾ ᱛᱚ ᱚᱱᱟ ᱦᱤᱥᱟᱹᱵ ᱛᱮᱵᱚᱱ ᱢᱟᱱᱟᱣᱟ᱾ ᱮᱱᱠᱷᱟᱱ ᱱᱤᱛᱚᱜ ᱫᱚ ᱵᱮᱱᱟᱜ ᱠᱟᱱᱟ ᱱᱟᱦᱟᱜ ᱟᱹᱞᱤᱧᱟᱜ ᱞᱮᱴᱚ ᱱᱚᱛᱮ ᱨᱮ, ᱟᱨ ᱵᱟᱦᱨᱮ ᱥᱮᱫ ᱨᱮᱫᱚ ᱱᱟᱦᱟᱜ ᱡᱤᱞ ᱯᱤᱴᱷᱟᱹ ᱵᱮᱱᱟᱜ ᱠᱟᱱᱟ, ᱟᱨ ᱜᱩᱲ ᱯᱤᱴᱷᱟᱹ ᱠᱚᱫᱚ ᱱᱟᱦᱟᱜ ᱵᱮᱱᱟᱣ ᱦᱩᱭ ᱟᱠᱟᱱᱟ᱾ ᱱᱚᱣᱟ ᱥᱟᱠᱨᱟᱛ ᱵᱟᱨᱮ ᱛᱮᱫᱚ ᱢᱟᱲᱟᱝ ᱟᱜ ᱵᱞᱚᱜ ᱠᱚᱨᱮ ᱞᱤᱧ ᱞᱟᱹᱭ ᱟᱠᱟᱫᱼᱟ ᱰᱤᱴᱮᱞᱤᱝ ᱛᱮ, ᱛᱚ ᱚᱱᱟ ᱨᱮᱯᱮ ᱧᱮᱞ ᱫᱟᱲᱮᱭᱟᱜᱼᱟ᱾ ᱱᱚᱣᱟ ᱥᱚᱨᱴ ᱱᱤᱭᱟᱹ ᱵᱟᱨ ᱨᱮᱫᱚ ᱥᱤᱢᱯᱚᱞ ᱫᱷᱟᱨᱟ ᱡᱟᱦᱟᱸ ᱟᱵᱚᱣᱟᱜ ᱡᱚᱢ ᱧᱩ ᱟᱨ ᱥᱚᱨᱴ ᱛᱮᱜᱮ ᱞᱤᱧ ᱞᱟᱹᱭ ᱟᱯᱮ ᱠᱟᱱᱟ ᱥᱟᱠᱨᱟᱛ ᱵᱟᱨᱮᱛᱮ᱾